ᱛᱚ ᱥᱟᱱᱟᱢ ᱠᱚ ᱡᱚᱦᱟᱨ ᱜᱮ᱾ ᱛᱚ ᱟᱨ ᱢᱤᱫᱴᱟᱝ ᱱᱟᱣᱟ ᱪᱮᱱᱮᱞ ᱵᱟᱠᱷᱨᱟ ᱟᱯᱰᱮᱴ ᱦᱮᱡ ᱟᱠᱟᱱᱟ᱾ ᱛᱚ ᱫᱟᱫᱟ ᱠᱩᱱᱩ ᱫᱟᱫᱟ ᱠᱟᱱᱟ, ᱱᱩᱭ ᱫᱚ ᱯᱷᱨᱮᱱᱰ ᱠᱟᱱᱟᱭ, ᱟᱞᱮ ᱟᱹᱛᱩ ᱨᱮᱱ ᱜᱮ ᱦᱮᱞᱟ᱾ ᱛᱚ ᱟᱹᱞᱤᱧ ᱢᱤᱫᱴᱤᱡ ᱡᱚᱴᱟ ᱠᱩᱲᱤ ᱜᱤᱫᱽᱨᱟᱹ ᱟᱹᱜᱩ ᱞᱤᱧ ᱦᱮᱡ ᱟᱠᱟᱱᱟ ᱱᱟᱜ᱾ ᱥᱟᱸᱜᱷᱟᱨ ᱠᱚᱭᱮᱞ ᱨᱮ ᱥᱩᱴᱤᱝ ᱠᱚ ᱦᱚᱦᱚ ᱟᱠᱟᱫ, ᱟᱫᱚ ᱦᱳᱭ, ᱥᱟᱸᱜᱷᱟᱨ ᱠᱚᱭᱮᱞ ᱯᱨᱚᱰᱟᱠᱥᱚᱱ ᱨᱮ ᱥᱩᱴᱤᱝ ᱠᱚ ᱦᱚᱦᱚ ᱟᱠᱟᱫ᱾ ᱛᱚ ᱩᱱᱤ ᱦᱤᱨᱳᱭᱤᱱ ᱤᱫᱤ ᱞᱤᱧ ᱦᱮᱡ ᱟᱠᱟᱱᱟ᱾ ᱦᱮᱸ᱾ ᱧᱮᱞ ᱵᱟᱲᱟ ᱟᱠᱟᱫ ᱜᱮᱭᱟ ᱯᱮ, ᱠᱚᱢᱮᱰᱤ ᱥᱴᱟᱨ ᱡᱟᱦᱟᱸᱭ ᱱᱟᱜ ᱠᱚ ᱞᱟᱹᱭᱟ ᱪᱩᱢᱠᱤ ᱢᱟᱹᱭ ᱢᱮᱱᱛᱮ, ᱦᱮᱞᱟ ᱥᱮ ᱚᱠᱚᱭ? ᱩᱱᱤ ᱜᱮ ᱥᱮ? ᱦᱳᱭ, ᱦᱳᱭ, ᱪᱩᱢᱠᱤ ᱠᱤᱥᱠᱩ᱾ ᱩᱱᱤ ᱜᱮᱞᱤᱧ ᱣᱮᱴ ᱟᱠᱟᱫᱮᱭᱟ, ᱦᱤᱡᱩᱜ ᱠᱟᱱᱟᱭ ᱱᱟᱜ᱾ ᱦᱳᱭ, ᱛᱤᱨᱮ ᱦᱤᱡᱩᱜ ᱠᱟᱱᱟ? ᱩᱱᱤ ᱞᱮᱱᱠᱷᱟᱱ ᱤᱫᱤ ᱛᱮᱞᱤᱧ ᱪᱟᱞᱟᱜᱼᱟ, ᱵᱩᱡᱷᱟᱹᱣ᱾ ᱟᱪᱪᱷᱟ, ᱴᱷᱤᱠ ᱜᱮᱭᱟ᱾ ᱜᱟᱰᱟ ᱱᱚᱜᱼᱚ ᱱᱚᱝᱠᱟ ᱚᱠᱟ ᱞᱮᱠᱟᱱ ᱞᱳᱠᱮᱥᱚᱱ ᱨᱮ ᱱᱚᱜᱼᱚᱭ? ᱱᱚᱜᱼᱚᱭ ᱞᱳᱠᱮᱥᱚᱱ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱦᱩᱭᱩᱜ ᱠᱟᱱᱟ ᱪᱮᱫ ᱜᱟᱰᱟ ᱠᱟᱱᱟ ᱫᱚ? ᱥᱚᱵᱚᱨᱱᱟᱠᱷᱟ᱾ ᱥᱚᱵᱚᱨᱱᱟᱠᱷᱟ ᱜᱟᱰᱟ ᱠᱟᱱᱟ ᱚᱱᱟ ᱫᱚ, ᱵᱩᱡᱷᱟᱹᱣ ᱜᱮ᱾ ᱱᱚᱣᱟ ᱥᱩᱨ ᱨᱮᱜᱮ ᱚᱲᱟᱜ ᱛᱟᱠᱚ, ᱦᱤᱡᱩᱜ ᱠᱟᱱᱟ ᱦᱟᱸᱜ, ᱛᱤᱨᱮ ᱦᱤᱡᱩᱜ ᱠᱟᱱᱟ ᱧᱮᱞᱟᱵᱚᱱ᱾ ᱟᱡ ᱥᱮᱴᱮᱨ ᱞᱮᱱᱠᱷᱟᱱ ᱟᱡ ᱥᱟᱞᱟᱜ ᱵᱚᱱ ᱨᱚᱯᱚᱲᱟ ᱦᱟᱸᱜ᱾ ᱟᱪᱪᱷᱟ, ᱟᱪᱪᱷᱟ, ᱴᱷᱤᱠ ᱜᱮᱭᱟ᱾ ᱱᱚᱜᱼᱚᱭ ᱱᱟ ᱯᱮ ᱧᱮᱞᱮ ᱠᱟᱱᱟ, ᱦᱤᱡᱩᱜ ᱠᱟᱱᱟᱭ ᱪᱩᱢᱠᱤ ᱢᱟᱹᱭ ᱢᱮᱱᱛᱮ, ᱵᱩᱡᱷᱟᱹᱣ᱾ ᱢᱟᱥᱠ ᱮ ᱞᱟᱜᱟᱣ ᱠᱟᱜᱼᱟᱭ, ᱥᱮᱴᱮᱨ ᱠᱟᱱᱟᱭ, ᱵᱩᱡᱷᱟᱹᱣ᱾ ᱞᱟᱡᱟᱣ ᱢᱟ ᱞᱟᱡᱟᱣ ᱵᱷᱟᱭ, ᱪᱮᱫ ᱞᱟᱡᱟᱣ ᱱᱚᱣᱟ ᱫᱚ, ᱚᱠᱟ ᱥᱮᱫᱟᱜ ᱞᱟᱡᱟᱣ ᱱᱚᱣᱟ ᱫᱚ? ᱢᱟ, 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 ᱢᱩᱠᱷᱟᱹᱨ ᱪᱮᱛᱟᱱ ᱛᱮ ᱞᱟᱹᱭ ᱢᱮ, ᱵᱟᱝ ᱢᱩᱠᱷᱟᱹᱨ ᱪᱮᱛᱟᱱ ᱢᱟ᱾ ᱟᱨ ᱤᱧ ᱫᱚ ᱪᱩᱢᱠᱤ ᱠᱤᱥᱠᱩ, ᱞᱟᱦᱟ ᱠᱚᱨᱮ ᱦᱚᱸᱯᱮ ᱧᱮᱞ ᱵᱟᱲᱟ ᱟᱠᱟᱫᱤᱧ ᱜᱮᱭᱟ᱾ ᱢᱟᱥᱠ ᱫᱚ ᱠᱟᱹᱴᱤᱡ ᱚᱪᱚᱜ ᱧᱚᱜ ᱛᱟᱢ᱾ ᱢᱟᱥᱠ ᱠᱟᱹᱴᱤᱡ ᱚᱪᱚᱜ ᱛᱟᱢ᱾ ᱠᱚᱨᱳᱱᱟ ᱫᱚ ᱵᱟᱭ ᱦᱩᱭᱩᱜ ᱠᱟᱱ ᱛᱟᱵᱚᱱᱟ᱾ ᱴᱷᱤᱠ ᱜᱮᱭᱟ, ᱤᱧᱟᱹᱜ ᱧᱩᱛᱩᱢ ᱜᱮ ᱪᱩᱢᱠᱤ ᱠᱤᱥᱠᱩ᱾ ᱟᱨ ᱞᱟᱦᱟ ᱨᱮᱦᱚᱸ ᱯᱮ ᱧᱮᱞ ᱵᱟᱲᱟ ᱟᱠᱟᱫᱤᱧᱟ, ᱠᱚᱪᱮᱯᱤᱭᱟᱹ ᱯᱨᱚᱰᱟᱠᱥᱚᱱ ᱨᱤᱧ ᱠᱟᱹᱢᱤ ᱵᱟᱲᱟᱭᱮᱫ ᱠᱟᱱ ᱛᱟᱦᱮᱸᱫ, ᱠᱚᱢᱮᱰᱤᱧ ᱨᱳᱞ ᱵᱟᱲᱟᱭᱮᱫ ᱛᱟᱦᱮᱸᱫ᱾ ᱟᱨ ᱱᱤᱛᱚᱜ ᱫᱚ ᱥᱟᱸᱜᱷᱟᱨ ᱠᱚᱭᱮᱞ ᱯᱨᱚᱰᱟᱠᱥᱚᱱ ᱨᱮᱠᱚ ᱦᱚᱦᱚ ᱠᱟᱣᱫᱤᱧᱟ ᱟᱨᱤᱧ ᱪᱟᱞᱟᱜ ᱠᱟᱱᱟ᱾ ᱟᱨ ᱡᱟᱦᱟᱱᱟᱜ ᱦᱩᱭᱩᱜᱼᱟ ᱚᱸᱰᱮ ᱜᱮ ᱱᱟᱜ ᱤᱧ ᱫᱮᱠᱷᱟᱣ ᱟᱯᱮᱭᱟ ᱯᱷᱩᱞ ᱵᱷᱤᱰᱤᱭᱳ ᱫᱚ᱾ ᱤᱱᱟᱹᱜᱮ ᱠᱳᱱᱳ ᱟᱪᱪᱷᱟ, ᱟᱪᱪᱷᱟ, ᱜᱟᱹᱰᱤ ᱥᱴᱟᱨᱴ ᱢᱮ ᱱᱚᱝᱠᱟ᱾ ᱴᱷᱤᱠ ᱜᱮᱭᱟ᱾ ᱟᱞᱮ ᱱᱤᱛᱚᱜ ᱥᱮᱴᱮᱨ ᱮᱱᱟ, ᱡᱮᱦᱳᱠ ᱱᱚᱜᱼᱚ ᱱᱚᱰᱮ ᱞᱤᱧ ᱛᱟᱺᱜᱤ ᱞᱮᱫᱮᱭᱟ᱾ ᱟᱫᱚ ᱚᱲᱟᱜ ᱢᱟ ᱵᱟᱭ ᱥᱮᱴᱮᱨ ᱦᱚᱪᱚᱣᱟᱜ ᱞᱤᱧᱟ, ᱞᱟᱹᱭ ᱠᱮᱫᱼᱟ ᱡᱮ ᱵᱟᱝᱟ, ᱟᱹᱵᱤᱱ ᱱᱚᱰᱮ ᱛᱟᱦᱮᱸ ᱦᱟᱛᱟᱲᱚᱜ ᱢᱮ ᱥᱚᱵᱚᱨᱱᱟᱠᱷᱟ ᱜᱟᱰᱟ ᱴᱷᱮᱱ, ᱤᱧ ᱚᱸᱰᱮᱧ ᱥᱮᱴᱮᱨᱚᱜ ᱠᱟᱱᱟ᱾ ᱡᱮᱦᱳᱠ ᱦᱮᱡ ᱥᱮᱴᱮᱨ ᱠᱟᱱᱟ, ᱚᱱᱟᱜᱮ ᱢᱟᱨᱟᱝ ᱠᱟᱛᱷᱟ᱾ ᱟᱫᱚ ᱱᱤᱛᱚᱜ ᱞᱮ ᱪᱟᱞᱟᱜᱼᱟ ᱱᱤᱛᱚᱜ ᱱᱚᱰᱮ ᱠᱷᱚᱱᱟᱜ, ᱟᱨ ᱧᱮᱞᱟᱞᱮ, ᱦᱟᱸᱰᱮ ᱵᱚ ᱥᱮᱴᱮᱨ ᱞᱮᱱ ᱜᱮ ᱧᱮᱞᱟᱵᱚᱱ᱾ ᱨᱟᱥᱛᱟ ᱛᱷᱚᱲᱟ ᱛᱷᱚᱲᱟᱧ ᱫᱮᱠᱷᱟᱣ ᱤᱫᱤ ᱟᱯᱮ ᱠᱟᱱᱟ, ᱦᱟᱯᱮᱭᱟ᱾ ᱢᱟ ᱥᱴᱟᱨᱴ ᱢᱮ, ᱥᱴᱟᱨᱴ ᱢᱮ, ᱦᱮᱸ᱾ ᱫᱮ᱾ ᱧᱮᱞ ᱠᱮᱜᱼᱟ ᱯᱮ, ᱟᱹᱰᱤ ᱵᱮᱥ ᱡᱟᱭᱜᱟ ᱠᱟᱱᱟ, ᱡᱟᱦᱟᱸ ᱛᱤᱥᱚᱜ ᱫᱟᱬᱟᱱ ᱯᱮ ᱦᱮᱡ ᱫᱟᱲᱮᱭᱟᱜᱼᱟ᱾ ᱦᱮᱸ᱾ ᱪᱮᱫ ᱥᱚᱢᱚᱭ ᱱᱚᱰᱮ ᱢᱮᱞᱟ ᱦᱩᱭᱩᱜᱼᱟ, ᱪᱩᱢᱠᱤ? ᱵᱟᱨᱱᱤ᱾ ᱵᱟᱨᱱᱤ ᱥᱚᱢᱚᱭ ᱱᱚᱰᱮ ᱢᱮᱞᱟ ᱦᱩᱭᱩᱜᱼᱟ, ᱟᱹᱰᱤ ᱢᱟᱨᱟᱝ ᱢᱮᱞᱟ ᱦᱩᱭᱩᱜᱼᱟ᱾ ᱦᱳᱭ᱾ ᱦᱟᱱᱟ ᱫᱷᱟᱨᱮ ᱫᱚ ᱴᱨᱮᱱ ᱞᱟᱭᱤᱱ ᱢᱮᱱᱟᱜᱼᱟ, ᱫᱟᱜ ᱵᱟᱭ ᱧᱟᱢᱚᱜ ᱠᱟᱱᱟ᱾ ᱵᱟᱠᱩᱱᱮ ᱪᱟᱹᱞᱩ ᱟᱠᱟᱫ ᱛᱟᱞᱮᱭᱟ, ᱛᱚ ᱟᱞᱮ ᱱᱚᱰᱮ ᱠᱷᱚᱱ ᱛᱤᱱᱟᱹᱜ ᱦᱩᱭᱩᱜᱼᱟ? 15 ᱠᱤᱞᱳᱢᱤᱴᱟᱨ ᱦᱩᱭᱩᱜᱼᱟ ᱚᱲᱟᱜ, ᱚᱸᱰᱮ ᱥᱮᱴᱮᱨ ᱠᱟᱛᱮ ᱱᱟᱦᱟᱜ ᱛᱚ ᱱᱤᱛᱚᱜ ᱫᱚ ᱴᱷᱤᱠ ᱜᱮᱭᱟ, ᱫᱷᱤᱱᱟᱹᱝ ᱦᱟᱸᱰᱮ ᱥᱮᱴᱮᱨ ᱞᱮᱱ ᱜᱮ, ᱥᱮᱴᱮᱨ ᱠᱟᱛᱮ ᱪᱮᱫ ᱪᱤᱠᱟᱹ ᱦᱩᱭᱩᱜ ᱠᱟᱱᱟ ᱵᱟᱝ ᱪᱤᱠᱟᱹ ᱦᱩᱭᱩᱜ ᱠᱟᱱᱟ ᱚᱱᱟ ᱨᱮᱱᱟᱜ᱾ ᱱᱚᱜᱼᱚ ᱱᱚᱝᱠᱟ ᱚᱲᱟᱜ ᱞᱮ ᱥᱮᱴᱮᱨᱮᱱᱟ᱾ ᱚᱲᱟᱜ ᱥᱮᱴᱮᱨ ᱠᱟᱛᱮ ᱡᱮᱦᱳ ᱪᱩᱢᱠᱤ ᱫᱚ ᱦᱟᱸᱜ ᱥᱠᱨᱤᱯᱴ ᱠᱚ ᱮᱢ ᱠᱟᱫᱮᱭᱟ, ᱥᱠᱨᱤᱯᱴ ᱯᱟᱲᱦᱟᱣ ᱪᱷᱩᱴᱟᱹᱣ ᱠᱟᱱᱟ᱾ ᱪᱮᱫᱟᱜ, ᱛᱤᱱᱟᱹᱜ ᱠᱚᱴᱨᱟ ᱥᱠᱨᱤᱯᱴ ᱠᱚ ᱮᱢ ᱟᱠᱟᱫ ᱢᱮᱭᱟ ᱪᱩᱢᱠᱤ, ᱢᱟᱥᱮ ᱫᱮᱠᱷᱟᱣ ᱛᱚ᱾ ᱤᱱᱟᱹᱜ ᱡᱷᱟᱹᱞ ᱥᱠᱨᱤᱯᱴ, ᱦᱮᱸ? ᱵᱟᱨᱭᱟ ᱵᱟᱨᱭᱟ ᱠᱚ ᱮᱢ ᱠᱟᱣᱫᱤᱧᱟ᱾ ᱵᱚᱞᱮ ᱢᱤᱫᱴᱤᱡ ᱫᱚ ᱤᱧᱟᱹᱜ ᱟᱨ ᱢᱤᱫᱴᱤᱡ ᱫᱚ ᱟᱨ ᱢᱤᱫ ᱦᱚᱲᱟᱜ, ᱚᱱᱟ ᱨᱮᱦᱚᱸ ᱢᱮᱥᱟ ᱢᱮᱱᱟᱜ ᱟᱠᱟᱫᱤᱧᱟ᱾ ᱛᱚ ᱟᱫᱚ ᱱᱤᱛᱚᱜ ᱫᱚ ᱚᱱᱟ ᱠᱚᱜᱮ ᱤᱭᱟᱹ ᱦᱩᱭᱩᱜ ᱠᱟᱱᱟ, ᱱᱤᱡ ᱯᱟᱲᱦᱟᱣ ᱦᱩᱭᱩᱜ ᱠᱟᱱᱟ᱾ ᱟᱨ ᱫᱤᱱᱟᱹ 3ᱴᱟ ᱠᱚ ᱥᱮᱱ ᱦᱟᱸᱜ ᱤᱭᱟᱹ ᱫᱚ ᱥᱴᱟᱨᱴᱚᱜ ᱛᱟᱞᱮᱭᱟ ᱟᱨ ᱥᱩᱴᱤᱝ ᱫᱚ᱾ ᱦᱳᱭ, ᱥᱩᱴᱤᱝ ᱫᱚ ᱥᱴᱟᱨᱴᱚᱜ ᱛᱟᱞᱮᱭᱟ ᱟᱨ ᱩᱱ ᱡᱚᱦᱚᱜ ᱜᱮ ᱱᱟᱦᱟᱜ ᱞᱮ ᱧᱮᱞ ᱦᱚᱪᱚ ᱯᱮᱭᱟ᱾ ᱟᱨ ᱱᱤᱛᱚᱜ ᱫᱚ ᱤᱱᱟᱹᱜᱮ᱾ ᱟᱫᱚ ᱤᱧ ᱫᱚ ᱠᱟᱹᱴᱤᱡ ᱱᱚᱣᱟ ᱨᱮ ᱠᱟᱹᱴᱤᱡ ᱵᱤᱡᱤ ᱱᱟᱦᱟᱜ ᱤᱧ ᱛᱟᱦᱮᱱ ᱛᱟᱵᱚᱱᱟ, ᱟᱫᱚ ᱤᱱᱟᱹᱜᱮ ᱤᱧ ᱫᱩᱧ ᱢᱮᱱᱟ᱾ ᱟᱫᱚ ᱪᱮᱫ? ᱴᱷᱤᱠ ᱜᱮᱭᱟ᱾ ᱚᱱᱮ ᱚᱱᱠᱟ ᱩᱱᱤ ᱢᱟ ᱱᱚᱜᱼᱚ ᱱᱚᱝᱠᱟ ᱥᱠᱨᱤᱯᱴ ᱮ ᱯᱟᱲᱦᱟᱣᱮᱫᱼᱟ, ᱱᱩᱭ ᱥᱮᱴᱮᱨ ᱠᱟᱱᱟ ᱟᱨ ᱵᱟᱨ ᱦᱚᱲ ᱠᱤᱱ ᱦᱤᱡᱩᱜ ᱠᱟᱱ ᱜᱮᱭᱟ, ᱦᱚᱨ ᱨᱮ ᱢᱮᱱᱟᱜ ᱠᱤᱱ ᱜᱮᱭᱟ᱾ ᱛᱤᱨᱮᱠᱤᱱ ᱥᱮᱴᱮᱨᱚᱜ ᱠᱟᱱᱟ ᱧᱮᱞᱟᱵᱚᱱ᱾ ᱩᱱᱠᱤᱱ ᱥᱮᱴᱮᱨ ᱠᱟᱛᱮᱫ ᱪᱮᱫ ᱠᱚ ᱦᱟᱸᱜ ᱠᱚ ᱮᱢ ᱠᱟᱜ ᱠᱤᱱᱟ ᱫᱮᱠᱷᱤ ᱵᱟ᱾ ᱦᱳ ᱢᱟ ᱛᱚᱵᱮ ᱱᱤᱛᱚᱜ ᱫᱚ ᱤᱱᱟᱹᱜ ᱜᱮ᱾